ᱵᱟᱵᱟ ᱛᱟᱠᱚ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱛᱤᱦᱤᱧ ᱫᱚᱧ ᱦᱮᱡ ᱟᱠᱟᱱᱟ ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ ᱨᱮᱱᱟᱜ ᱱᱚᱣᱟ ᱫᱚ ᱟᱣᱩᱥᱜᱨᱟᱢ ᱮᱞᱟᱠᱟ ᱠᱟᱱᱟ᱾ ᱱᱚᱰᱮ ᱢᱟᱱᱠᱚᱨ ᱥᱩᱨ ᱨᱮ ᱠᱟᱱᱟ, ᱟᱣᱩᱥᱜᱨᱟᱢ 2᱾ ᱱᱚᱣᱟ ᱫᱚ ᱯᱚᱱᱰᱤᱛ, ᱱᱚᱜᱼᱚᱭ ᱛᱟᱭᱱᱚᱢ ᱨᱮ ᱡᱟᱦᱟᱸ ᱦᱟᱸᱜ ᱪᱤᱛᱟᱹᱨ ᱵᱚᱱ ᱧᱮᱞ ᱧᱟᱢ ᱮᱫᱟ, ᱚᱱᱟ ᱞᱟᱹᱴᱩ ᱞᱟᱹᱴᱩ ᱵᱤᱞᱰᱤᱝ ᱠᱚᱵᱚᱱ ᱧᱮᱞ ᱮᱫᱟ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱥᱮ ᱯᱚᱱᱰᱤᱛ ᱨᱚᱜᱷᱩᱱᱟᱛᱷ ᱢᱩᱨᱢᱩ ᱟᱜ ᱡᱟᱦᱟᱸ ᱩᱭᱦᱟᱹᱨ ᱛᱮ ᱥᱠᱩᱞ ᱠᱚᱠᱚ ᱵᱮᱱᱟᱣ ᱟᱠᱟᱫ ᱵᱚᱱᱟ, ᱱᱚᱣᱟ ᱠᱟᱱᱟ᱾ ᱱᱚᱰᱮ ᱯᱟᱨᱜᱟᱱᱟ ᱵᱟᱵᱟ ᱛᱟᱠᱚ ᱧᱟᱢ ᱦᱩᱭ ᱠᱟᱱᱟ᱾ ᱱᱚᱰᱮ ᱢᱟᱱᱠᱚᱨ ᱥᱩᱨ ᱨᱮ ᱱᱚᱣᱟ ᱥᱠᱩᱞ ᱫᱚ ᱠᱟᱱᱟ᱾ ᱟᱨ ᱱᱚᱣᱟ ᱥᱠᱩᱞ ᱫᱚ ᱥᱟᱦᱮᱵᱽ ᱰᱟᱸᱜᱟ ᱟᱹᱛᱩ, ᱡᱟᱦᱟᱸ ᱥᱟᱱᱛᱟᱲ ᱟᱹᱛᱩ ᱢᱮᱱᱟᱜᱼᱟ, ᱚᱱᱟ ᱥᱩᱨ ᱨᱮᱜᱮ ᱱᱚᱣᱟ ᱫᱚ ᱵᱮᱱᱟᱣ ᱨᱟᱠᱟᱵ ᱟᱠᱟᱱᱟ᱾ ᱵᱮᱱᱟᱣ ᱨᱟᱠᱟᱵ ᱟᱠᱟᱱᱟ 2005 ᱥᱟᱞ ᱨᱮ᱾ ᱢᱮᱱᱠᱷᱟᱱ ᱟᱭᱢᱟ ᱚᱵᱮᱵᱚᱥᱛᱷᱟ ᱥᱮ ᱟᱭᱢᱟ ᱟᱱᱟᱴ ᱮᱴᱠᱮᱴᱚᱬᱮ ᱨᱮ ᱱᱚᱣᱟ ᱥᱠᱩᱞ ᱪᱟᱞᱟᱜ ᱠᱟᱱᱟ᱾ ᱟᱨ ᱱᱩᱠᱩ ᱯᱟᱨᱜᱟᱱᱟ ᱵᱟᱵᱟ ᱛᱟᱠᱚ ᱠᱚ ᱦᱮᱡ ᱞᱮᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱᱟᱜ᱾ ᱱᱩᱠᱩ ᱠᱚᱣᱟᱜ ᱩᱯᱨᱩᱢ ᱠᱚᱵᱚᱱ ᱠᱩᱞᱤ ᱠᱚᱣᱟ, ᱚᱱᱟ ᱥᱟᱶ ᱥᱟᱶᱛᱮ ᱱᱩᱠᱩ ᱥᱟᱝ ᱵᱚᱱ ᱨᱚᱯᱚᱲᱟ, ᱟᱨᱦᱚᱸ ᱟᱵᱚᱣᱟᱜ ᱡᱟᱦᱟᱸ ᱥᱟᱢᱟᱡᱤᱠ ᱠᱟᱴᱷᱟᱢᱳ ᱠᱚ, ᱱᱚᱣᱟ ᱠᱚ ᱤᱫᱤ ᱠᱟᱛᱮ ᱵᱚᱱ ᱜᱟᱯᱟᱞ ᱢᱟᱨᱟᱣᱟ᱾ ᱪᱮᱫᱟᱜ ᱵᱟᱝᱢᱟ ᱱᱩᱠᱩ ᱱᱤᱭᱟᱹ ᱢᱟᱲᱟᱝ ᱱᱩᱠᱩ ᱯᱩᱨᱵᱚ ᱵᱚᱨᱫᱷᱚᱢᱟᱱ ᱨᱮᱱ ᱯᱟᱨᱜᱟᱱᱟ ᱵᱟᱵᱟ ᱛᱟᱠᱚ ᱥᱟᱝ ᱫᱚ ᱚᱱᱠᱟ ᱫᱚ ᱜᱟᱯᱟᱞ ᱢᱟᱨᱟᱣ ᱵᱟᱝ ᱦᱩᱭ ᱠᱟᱱᱟ᱾ ᱜᱚᱝᱠᱮ, ᱢᱟᱱᱚᱛ ᱡᱚᱦᱟᱨ᱾ ᱢᱟᱱᱚᱛ ᱡᱚᱦᱟᱨ, ᱢᱟᱱᱚᱛ ᱡᱚᱦᱟᱨ᱾ ᱟᱪᱪᱷᱟ, ᱪᱮᱫ ᱞᱟᱹᱜᱤᱫ ᱯᱮ ᱦᱮᱡ ᱞᱮᱱᱟ ᱱᱚᱰᱮ? ᱟᱞᱮ ᱫᱚ ᱱᱚᱰᱮ ᱫᱚ ᱛᱮᱦᱮᱧ ᱞᱮ ᱦᱮᱡ ᱠᱟᱱᱟ, ᱥᱠᱩᱞ ᱢᱟᱪᱮᱫ ᱠᱚ ᱛᱮᱦᱮᱧ ᱦᱚᱞᱟ ᱴᱷᱤᱠ 2ᱴᱳ ᱚᱠᱛᱚ ᱢᱚᱱᱮ ᱦᱚᱭ, ᱩᱱᱤ ᱥᱮᱢᱚᱞ ᱦᱮᱢᱵᱨᱚᱢ ᱥᱮ ᱢᱟᱨᱰᱤ ᱠᱟᱱᱟᱭ, ᱥᱚᱨᱮᱱ᱾ ᱟᱫᱚ ᱦᱚᱞᱟ ᱞᱟᱹᱭ ᱠᱮᱫᱟ ᱡᱮ, "ᱫᱟᱫᱟ, ᱱᱚᱜᱼᱚ ᱱᱚᱝᱠᱟ ᱵᱮᱯᱟᱨ, ᱛᱮᱦᱮᱧ ᱟᱞᱮ ᱥᱠᱩᱞ ᱞᱮ ᱫᱩᱲᱩᱵᱚᱜᱼᱟ ᱦᱟᱸᱜ 2ᱴᱳ ᱠᱷᱚᱱᱟᱜ", ᱢᱟᱱᱮ ᱛᱮᱦᱮᱧᱟᱜ ᱠᱟᱛᱷᱟ, ᱡᱮ ᱛᱟᱦᱞᱮ ᱢᱟᱥᱴᱟᱨ ᱤᱫᱤ ᱠᱟᱛᱮ ᱞᱮ ᱫᱩᱲᱩᱵᱚᱜᱼᱟ, ᱡᱟᱦᱟᱸ ᱦᱳᱥᱴᱮᱞ ᱨᱮᱱᱟᱜ ᱥᱚᱢᱚᱥᱥᱟ ᱤᱫᱤ ᱠᱟᱛᱮ᱾ ᱪᱮᱫ ᱠᱚ ᱥᱚᱢᱚᱥᱥᱟ ᱦᱩᱭᱩᱜ ᱠᱟᱱᱟ ᱦᱳᱥᱴᱮᱞ ᱨᱮ? ᱦᱳᱥᱴᱮᱞ ᱨᱮᱱᱟᱜ ᱥᱚᱢᱚᱥᱥᱟ ᱫᱚ ᱛᱮᱦᱮᱧ ᱡᱟᱦᱟᱸ ᱫᱩᱯᱲᱩᱵ ᱦᱩᱭ ᱞᱮᱱᱟ, ᱱᱚᱰᱮ ᱫᱚ ᱟᱹᱰᱤ ᱜᱟᱱ ᱜᱮ ᱥᱚᱝᱜᱚᱴᱷᱚᱱ ᱠᱚ ᱛᱟᱦᱮᱸ ᱠᱟᱱᱟ᱾ ᱟᱫᱚ ᱥᱚᱝᱜᱚᱴᱷᱚᱱ ᱠᱚ ᱡᱟᱣᱨᱟ ᱠᱟᱛᱮ ᱜᱮ ᱛᱚ ᱛᱷᱩᱛᱤ ᱨᱚᱯᱚᱲ ᱡᱟᱦᱟᱸ ᱩᱱᱤ ᱢᱮᱰᱟᱢ ᱥᱟᱶ ᱡᱟᱦᱟᱸ ᱨᱚᱯᱚᱲ ᱦᱩᱭᱱᱟ, ᱛᱮᱦᱮᱧ ᱛᱚ ᱯᱨᱟᱛᱷᱚᱢᱤᱠ ᱵᱷᱟᱵᱮ ᱡᱟᱦᱟᱸᱭ ᱞᱟᱹᱭᱫᱟᱭ ᱡᱮ ᱱᱚᱰᱮ ᱫᱚ ᱵᱟᱝᱢᱟ ᱱᱚᱣᱟ ᱦᱳᱥᱴᱮᱞ ᱨᱮ ᱱᱚᱝᱠᱟᱱ ᱚᱵᱚᱥᱛᱷᱟ ᱟᱨ ᱱᱚᱝᱠᱟᱱ ᱵᱮᱵᱚᱥᱛᱷᱟ ᱢᱮᱱᱟᱜ ᱛᱟᱵᱚᱱᱟ, ᱛᱮᱦᱮᱧ 9, 10 ᱜᱤᱫᱽᱨᱟᱹ ᱠᱚ ᱵᱟᱝᱢᱟ ᱫᱚᱦᱚ ᱵᱟᱝ ᱜᱟᱱᱚᱜᱼᱟ᱾ ᱪᱮᱫᱟᱜ ᱵᱟᱝᱢᱟ ᱟᱞᱮ ᱴᱷᱤᱠ ᱢᱚᱛᱚ ᱜᱚᱵᱷᱢᱮᱱᱴ ᱠᱷᱚᱱᱟᱜ ᱴᱟᱠᱟ ᱯᱚᱭᱥᱟ ᱵᱟᱞᱮ ᱧᱟᱢ ᱮᱫᱟ, ᱚᱱᱟ ᱠᱷᱟᱹᱛᱤᱨ ᱛᱮ ᱱᱚᱰᱮ ᱠᱷᱚᱱ ᱢᱚᱱᱮ ᱦᱚᱭ ᱡᱮᱱᱚ ᱟᱞᱮ ᱵᱟᱞᱮ ᱫᱚᱦᱚ ᱫᱟᱲᱮᱭᱟᱠᱚᱣᱟ, ᱱᱚᱝᱠᱟᱱ ᱢᱤᱫᱴᱟᱝ ᱠᱷᱚᱵᱚᱨ᱾ 9, 10 ᱨᱮᱱ ᱜᱤᱫᱽᱨᱟᱹ? 9, 10 ᱜᱤᱫᱽᱨᱟᱹ᱾ ᱢᱟᱱᱮ ᱡᱚᱢᱟᱜ ᱧᱩᱣᱟᱜ ᱨᱮᱱᱟᱜ ᱴᱟᱠᱟ ᱵᱟᱝ ᱠᱚ ᱧᱟᱢ ᱮᱫᱟ ᱥᱮ ᱚᱠᱟ ᱞᱮᱠᱟ? ᱦᱮᱸ, ᱡᱚᱢᱟᱜ ᱧᱩᱣᱟᱜ ᱴᱟᱠᱟ ᱯᱚᱭᱥᱟ ᱵᱟᱝ ᱠᱚ ᱧᱟᱢ ᱮᱫᱟ᱾ ᱟᱨ ᱚᱠᱟ ᱠᱚ ᱟᱱᱟᱴ ᱮᱴᱠᱮᱴᱚᱬᱮ? ᱟᱨ ᱚᱱᱟ ᱥᱟᱶᱛᱮ ᱢᱮᱱᱟᱜᱼᱟ, ᱡᱮᱢᱚᱱ ᱰᱤ ᱜᱨᱩᱯ ᱠᱚᱣᱟᱜ, ᱡᱟᱦᱟᱸ ᱠᱚᱣᱟᱜ ᱥᱟᱭᱮᱱᱥ ᱜᱨᱩᱯ ᱠᱚ ᱞᱟᱹᱞᱟᱹᱭ ᱠᱟᱱᱟ, ᱫᱟᱹᱵᱤ ᱫᱟᱠᱚ ᱟᱞᱮ ᱥᱟᱭᱮᱱᱥ ᱜᱨᱩᱯ ᱨᱮ ᱵᱟᱝᱢᱟ ᱢᱟᱪᱮᱫ ᱵᱟᱹᱱᱩᱜ ᱠᱚᱣᱟ᱾ ᱢᱟᱪᱮᱫ ᱵᱟᱹᱱᱩᱜ ᱠᱚᱣᱟ᱾ ᱢᱟᱪᱮᱫ ᱵᱟᱹᱱᱩᱜ ᱠᱚᱣᱟ᱾ ᱟᱨ ᱱᱚᱜᱼᱚᱭ ᱵᱟᱣᱩᱱᱰᱟᱨᱤ ᱦᱚᱸᱛᱚ ᱧᱮᱞᱚᱜ ᱠᱟᱱᱟ ᱡᱮ ᱵᱟᱹᱱᱩᱜᱼᱟ᱾ ᱚᱱᱟ ᱥᱟᱶᱛᱮ ᱟᱵᱟᱨ ᱵᱟᱣᱩᱱᱰᱟᱨᱤ ᱠᱚ ᱞᱟᱹᱭᱫᱟ, ᱵᱟᱣᱩᱱᱰᱟᱨᱤ ᱵᱟᱹᱱᱩᱜᱼᱟ, ᱯᱷᱟᱸᱠᱟ ᱜᱮ ᱢᱮᱱᱟᱜ ᱛᱟᱞᱮᱭᱟ᱾ ᱵᱟᱣᱩᱱᱰᱟᱨᱤ ᱵᱟᱝᱠᱷᱟᱱ ᱫᱚ ᱡᱚᱠᱷᱚᱱ ᱛᱚᱠᱷᱚᱱ ᱡᱟᱦᱟᱸᱭ ᱢᱟᱱ ᱛᱟᱦᱟᱸᱭ ᱠᱚ ᱵᱚᱞᱚ ᱩᱰᱩᱝᱚᱜ ᱠᱟᱱᱟ, ᱛᱟᱛᱮ ᱠᱚ ᱟᱞᱮᱭᱟᱜ ᱚᱥᱩᱵᱤᱫᱷᱟ ᱦᱩᱭᱩᱜ ᱠᱟᱱ ᱛᱟᱞᱮᱭᱟ᱾ ᱱᱚᱝᱠᱟᱱᱟᱜ, ᱦᱮᱸ, ᱫᱟᱹᱵᱤ ᱫᱟᱠᱚ᱾ ᱥᱟᱛ ᱟᱴᱴᱤ ᱜᱟᱱ ᱟᱨᱚ ᱫᱟᱹᱵᱤ ᱠᱚᱠᱚ ᱫᱚᱦᱚ ᱟᱠᱟᱫᱟ᱾ ᱦᱮᱸ, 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 ᱱᱚᱝᱠᱟ ᱜᱮ ᱦᱟᱸᱜ ᱥᱟᱛ ᱟᱴᱴᱤ ᱫᱟᱹᱵᱤ ᱠᱚ ᱞᱟᱹᱞᱟᱹᱭ ᱠᱟᱱᱟ ᱠᱚ᱾ ᱦᱮᱸ᱾ ᱟᱨ ᱱᱤᱭᱟᱹ ᱠᱚ ᱤᱫᱤ ᱠᱟᱛᱮ ᱮᱵᱚᱝ ᱟᱫᱚ ᱱᱤᱛᱚᱜ ᱱᱚᱣᱟ ᱫᱚ ᱟᱯᱮ ᱴᱷᱮᱱ ᱫᱚ ᱪᱮᱫᱟᱜ ᱠᱚ ᱞᱟᱹᱞᱤᱥ ᱮᱫᱟ? ᱩᱱᱠᱩ ᱫᱚ ᱥᱚᱨᱠᱟᱨᱤ ᱠᱟᱹᱢᱤᱭᱟᱹ ᱠᱟᱱᱟ ᱠᱚ, ᱥᱚᱨᱠᱟᱨ ᱴᱷᱮᱱ ᱪᱮᱫᱟᱜ ᱵᱟᱝ ᱠᱚ ᱞᱟᱹᱞᱤᱥ ᱮᱫᱟ? ᱟᱫᱚ ᱱᱤᱛᱚᱜ ᱫᱚ ᱦᱩᱭᱩᱜ ᱠᱟᱱᱟ, ᱟᱞᱮ ᱦᱚᱸ ᱱᱤᱛᱚᱜ ᱫᱷᱟᱹᱵᱤᱡ ᱢᱟᱥᱴᱟᱨ ᱴᱷᱮᱱ ᱠᱷᱚᱱᱟᱜ ᱠᱳᱱᱳ ᱱᱳᱴᱤᱥ ᱦᱟᱸᱜ ᱵᱟᱞᱮ ᱧᱟᱢ ᱟᱠᱟᱫᱟ᱾ ᱛᱚᱵᱮ ᱠᱚ ᱦᱚᱦᱚ ᱟᱠᱟᱫ ᱞᱮᱭᱟ, ᱱᱚᱣᱟ ᱜᱮᱞᱮ ᱵᱟᱲᱟᱭ ᱤᱫᱤ ᱠᱮᱫᱟ᱾ ᱟᱫᱚ ᱱᱤᱛᱚᱝ ᱫᱚ ᱡᱮᱦᱮᱛᱩ ᱱᱚᱜᱼᱚᱭ ᱡᱮ ᱵᱟᱨᱭᱟ ᱯᱮᱭᱟ ᱥᱚᱝᱜᱚᱴᱷᱚᱱ ᱠᱚ ᱦᱮᱡ ᱞᱮᱱᱟ, ᱟᱫᱚ ᱥᱚᱝᱜᱚᱴᱷᱚᱱ ᱫᱩᱲᱩᱵ ᱠᱟᱛᱮ ᱠᱷᱟᱱ ᱱᱤᱛ ᱦᱚᱸ ᱫᱷᱟᱹᱵᱤᱡ ᱟᱞᱮ ᱵᱟᱞᱮ ᱥᱟᱞᱟ ᱜᱚᱴᱟᱣ ᱠᱟᱫᱟ ᱱᱚᱣᱟ ᱨᱮᱱᱟᱜ ᱯᱨᱚᱛᱤᱵᱟᱫ ᱵᱟᱝ ᱯᱨᱚᱛᱤᱠᱟᱨ ᱚᱠᱟ ᱞᱮᱠᱟᱛᱮ ᱦᱩᱭ ᱫᱚᱨᱠᱟᱨᱟ᱾ ᱛᱮᱦᱮᱧ ᱟᱵᱚᱨᱮᱱ ᱵᱮᱥᱤᱨ ᱵᱷᱟᱜᱽ ᱜᱮᱵᱚᱱ ᱵᱟᱲᱟᱭᱟ ᱡᱮ ᱦᱳᱥᱴᱮᱞ ᱵᱳᱨᱰᱤᱝ ᱠᱷᱚᱱᱟᱜ ᱜᱮ ᱟᱵᱚ ᱫᱚ ᱥᱠᱩᱞ ᱠᱚᱞᱮᱡᱽ ᱨᱮ ᱵᱳᱨᱰᱤᱝ ᱛᱟᱦᱮᱸ ᱠᱟᱛᱮ ᱜᱮ ᱟᱵᱚᱣᱟᱜ ᱚᱞᱚᱜ ᱯᱚᱲᱦᱚᱱ ᱜᱮ ᱦᱩᱭᱩᱜ ᱛᱟᱵᱚᱱᱟ᱾ ᱠᱟᱨᱚᱱ ᱟᱹᱛᱩ ᱴᱚᱞᱟ ᱫᱚ ᱱᱚᱝᱠᱟᱱ ᱟᱵᱚᱣᱟᱜ ᱯᱚᱨᱤᱵᱮᱥ ᱵᱟᱝ ᱠᱷᱟᱹᱛᱤᱨ ᱛᱮ ᱟᱨ ᱡᱚᱢᱟᱜ ᱧᱩᱣᱟᱜ ᱟᱱᱟᱴ ᱠᱷᱟᱹᱛᱤᱨ ᱛᱮ ᱛᱮᱦᱮᱧ ᱫᱚ ᱦᱳᱥᱴᱮᱞ ᱵᱳᱨᱰᱤᱝ ᱠᱷᱚᱱ ᱜᱮ ᱟᱵᱚ ᱫᱚ ᱚᱞᱚᱜ ᱯᱟᱲᱦᱟᱜ ᱵᱚᱱ, ᱵᱮᱥᱤᱨ ᱵᱷᱟᱜᱽ ᱜᱮ ᱟᱵᱚ ᱫᱚ 99%᱾ ᱟᱫᱚ ᱱᱚᱣᱟ ᱥᱟᱢᱱᱮ ᱨᱮ ᱵᱷᱳᱴ, ᱟᱨ ᱮᱱᱛᱮ ᱨᱮᱦᱚᱸ ᱱᱚᱝᱠᱟᱱᱟᱜ ᱥᱴᱮᱯ ᱠᱚ ᱦᱟᱛᱟᱣ ᱮᱫᱟ, ᱟᱨ ᱢᱮᱞᱟ ᱠᱷᱮᱞᱟ ᱢᱟ ᱫᱮᱫᱟᱨ ᱦᱩᱭᱩᱜ ᱠᱟᱱ, ᱱᱚᱣᱟ ᱠᱚ ᱚᱠᱟ ᱞᱮᱠᱟ ᱯᱮ ᱧᱮᱞ ᱮᱫᱟ? ᱱᱚᱣᱟ ᱠᱷᱟᱱᱮᱠ ᱫᱤᱱ ᱢᱟᱲᱟᱝ ᱜᱮᱛᱚ ᱡᱚᱭ ᱡᱚᱦᱟᱨ ᱢᱮᱞᱟ ᱦᱩᱭᱱᱟ ᱟᱹᱰᱤ ᱨᱟᱹᱥᱠᱟᱹ ᱥᱟᱞᱟᱜ᱾ ᱱᱚᱣᱟ ᱫᱚ ᱟᱹᱰᱤ ᱵᱟᱹᱲᱤᱡ ᱢᱚᱱᱳᱵᱷᱟᱵ ᱠᱟᱱ ᱛᱟᱠᱚ ᱜᱚᱵᱷᱢᱮᱱᱴᱟᱜ᱾ ᱠᱟᱨᱚᱱ ᱱᱚᱜᱼᱚᱭ ᱡᱮ ᱡᱚᱭ ᱡᱚᱦᱟᱨ ᱢᱮᱱᱛᱮ ᱛᱮᱦᱮᱧ ᱠᱚ ᱞᱟᱹᱞᱟᱹᱭ ᱠᱟᱱᱟ, ᱵᱟᱝᱢᱟ ᱟᱹᱫᱤᱵᱟᱹᱥᱤ ᱠᱚᱣᱟᱜ ᱥᱟᱝᱥᱠᱨᱤᱛ ᱞᱮ ᱥᱟᱵ ᱫᱚᱦᱚᱭᱟ, ᱱᱚᱣᱟ ᱫᱚ ᱢᱤᱪᱷᱟᱹ ᱠᱟᱛᱷᱟ ᱠᱟᱱᱟ᱾ ᱠᱟᱨᱚᱱ ᱟᱹᱫᱤᱵᱟᱹᱥᱤ ᱠᱚᱫᱚ ᱥᱮᱫᱟᱭ ᱡᱩᱜᱽ ᱡᱟᱯᱟᱜ ᱠᱷᱚᱱᱟᱜ ᱟᱠᱚᱣᱟᱜ ᱴᱟᱢᱟᱠ ᱛᱩᱢᱫᱟᱜ ᱛᱮ ᱟᱠᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱵᱟᱧᱪᱟᱣ ᱫᱚᱦᱚ ᱞᱟᱹᱜᱤᱫ ᱫᱚ ᱠᱳᱱᱳ ᱜᱚᱵᱷᱢᱮᱱᱴᱟᱜ ᱡᱮ ᱡᱚᱭ ᱡᱚᱦᱟᱨᱟᱜ ᱴᱟᱠᱟ ᱯᱚᱭᱥᱟ ᱠᱷᱚᱨᱪᱟ ᱠᱟᱛᱮ, ᱱᱚᱣᱟ ᱫᱚ ᱢᱟᱱᱮ ᱠᱷᱩᱵᱴᱟ ᱵᱟᱦᱟᱫᱩᱨᱤ ᱫᱚ ᱟᱞᱮ ᱫᱚ ᱵᱟᱞᱮ ᱢᱚᱱᱮ ᱡᱚᱝ ᱠᱟᱱᱟ᱾ ᱠᱟᱨᱚᱱ ᱱᱚᱣᱟ ᱫᱚ ᱟᱹᱫᱤᱵᱟᱹᱥᱤᱭᱟᱜ ᱡᱚᱭ ᱡᱚᱦᱟᱨ ᱠᱟᱱᱟ, ᱟᱹᱫᱤᱵᱟᱹᱥᱤ ᱚᱱᱟ ᱡᱟᱭᱜᱟ ᱨᱮ ᱠᱳᱱᱳ ᱠᱩᱢᱩᱴ ᱵᱟᱹᱱᱩᱜ ᱠᱚᱣᱟ, ᱟᱹᱫᱤᱵᱟᱹᱥᱤ ᱵᱟᱝ ᱞᱟᱹᱭ ᱠᱟᱛᱮ ᱟᱠᱚ ᱞᱮᱠᱟ ᱚᱱᱟ ᱴᱟᱠᱟ ᱯᱚᱭᱥᱟ ᱠᱚ ᱵᱮᱵᱚᱦᱟᱨ ᱮᱫᱟ, ᱱᱚᱣᱟ ᱫᱚ ᱯᱟᱪᱮᱫ ᱛᱚ ᱠᱷᱩᱵ ᱵᱟᱹᱲᱤᱡ ᱜᱮ ᱟᱞᱮ ᱦᱚᱸᱞᱮ ᱢᱚᱱᱮ ᱡᱚᱝ ᱠᱟᱱᱟ᱾ ᱟᱫᱚ ᱡᱚᱭ ᱡᱚᱦᱟᱨ, ᱦᱮᱸ, ᱥᱠᱩᱞ ᱨᱮᱱᱟᱜ ᱜᱟᱞᱢᱟᱨᱟᱣ ᱛᱮ ᱡᱚᱭ ᱡᱚᱦᱟᱨ ᱥᱮᱫ ᱪᱟᱞᱟᱜ ᱠᱟᱱᱟ, ᱪᱮᱫᱟᱜ ᱵᱟᱝ ᱚᱱᱟ ᱠᱚ ᱨᱤᱞᱮᱴᱮᱰ ᱠᱟᱱᱟ? BCW ᱠᱷᱚᱱ ᱜᱮ ᱱᱚᱣᱟ ᱠᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱥᱮ ᱥᱠᱩᱞ, ᱱᱚᱣᱟ ᱠᱚ ᱪᱟᱞᱟᱜᱼᱟ᱾ ᱟᱨ BCW ᱱᱚᱜᱼᱚᱱᱟ ᱠᱚᱭ ᱵᱚᱱᱫᱚᱭᱮᱫᱟ, ᱠᱞᱟᱥ 9 ᱟᱨ 10 ᱨᱮᱱ ᱜᱤᱫᱽᱨᱟᱹ ᱠᱚᱣᱟᱜ ᱡᱟᱦᱟᱸ ᱡᱚᱢᱟᱜ ᱴᱟᱠᱟ, ᱱᱤᱭᱟᱹ ᱠᱚᱭ ᱵᱚᱱᱫᱚ ᱟᱠᱟᱫᱟ᱾ ᱢᱮᱱᱠᱷᱟᱱ BCW ᱠᱷᱚᱱ ᱜᱮ ᱚᱱᱟ ᱡᱚᱭ ᱡᱚᱦᱟᱨ ᱢᱮᱞᱟ, ᱡᱟᱦᱟᱸ 105 ᱡᱟᱭᱜᱟ ᱨᱮ ᱦᱩᱭᱱᱟ, 105ᱴᱤ ᱵᱞᱚᱠ ᱨᱮ ᱦᱩᱭᱱᱟ, ᱱᱚᱣᱟ ᱠᱚ ᱦᱩᱭᱱᱟ ᱟᱨ ᱯᱮ ᱦᱩᱭ ᱦᱚᱪᱚ ᱠᱟᱫᱟ, ᱵᱟᱝ ᱯᱮ ᱯᱨᱚᱛᱤᱵᱟᱫ ᱞᱮᱫ ᱟᱯᱮ ᱯᱟᱨᱜᱟᱱᱟ ᱢᱚᱦᱚᱞ? ᱯᱟᱨᱜᱟᱱᱟ ᱢᱚᱦᱚᱞ ᱯᱚᱠᱠᱷᱚ ᱠᱷᱚᱱᱟᱜ ᱟᱞᱮ ᱞᱮ ᱤᱭᱟᱹ ᱟᱠᱟᱫ ᱜᱮᱭᱟ, ᱟᱞᱮ ᱫᱚ ᱞᱟᱹᱭ ᱞᱮᱫ ᱜᱮᱭᱟ ᱠᱚ, ᱠᱟᱨᱚᱱ ᱜᱟᱯᱟ ᱦᱩᱭᱩᱜ ᱛᱟᱠᱚᱣᱟ, ᱛᱮᱦᱮᱧ ᱠᱚ ᱞᱟᱹᱭ ᱠᱟᱱᱟ, ᱫᱮᱞᱟ ᱦᱤᱡᱩᱜ ᱯᱮ᱾ ᱟᱫᱚ ᱫᱮᱠᱷᱚ ᱥᱟᱨ, ᱟᱞᱮ ᱫᱚ ᱵᱟᱞᱮ ᱥᱟᱭ ᱫᱟᱲᱮᱭᱟᱜᱼᱟ, ᱠᱟᱨᱚᱱ ᱟᱹᱫᱤᱵᱟᱹᱥᱤ ᱜᱮ ᱵᱟᱯᱮ ᱵᱟᱲᱟᱭ ᱦᱚᱪᱚ ᱠᱚᱣᱟ, ᱡᱟᱦᱟᱸᱭ ᱤᱫᱤ ᱠᱟᱛᱮ ᱛᱮᱦᱮᱧ ᱢᱮᱞᱟ ᱠᱷᱮᱞᱟ ᱦᱩᱭᱩᱜ ᱠᱟᱱᱟ᱾ ᱢᱮᱞᱟ ᱟᱯᱮ ᱠᱤ ᱯᱮ ᱥᱟᱯᱳᱨᱴᱟᱜ ᱠᱟᱱᱟ ᱡᱮ ᱱᱚᱝᱠᱟᱱᱟᱜ ᱢᱮᱞᱟ ᱦᱩᱭᱩᱜ ᱢᱟ? ᱟᱞᱮ ᱫᱚ ᱠᱚᱠᱷᱚᱱᱳ ᱵᱟᱞᱮ ᱥᱟᱯᱳᱨᱴᱚᱜ ᱠᱟᱱᱟ᱾ ᱱᱚᱣᱟ ᱫᱚ ᱟᱞᱮ ᱦᱚᱸᱞᱮ ᱵᱚᱦᱤଷ୍ᱠᱟᱨ ᱫᱟ, ᱠᱟᱨᱚᱱ ᱟᱹᱫᱤᱵᱟᱹᱥᱤᱭᱟᱜ ᱥᱤᱠᱠᱷᱟ ᱞᱟᱹᱜᱤᱫ ᱛᱮ ᱠᱳᱴᱤ ᱠᱳᱴᱤ ᱴᱟᱠᱟ ᱥᱚᱨᱠᱟᱨᱮ ᱮᱞᱚᱴᱢᱮᱱᱴ ᱫᱟᱭ, ᱢᱮᱱᱠᱷᱟᱱ ᱚᱱᱟ ᱧᱮᱞᱚᱜ ᱠᱟᱱᱟ ᱱᱚᱜᱼᱚᱭ ᱡᱮ ᱛᱮᱦᱮᱧ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱟᱵᱟᱥᱤᱠ ᱨᱮ ᱛᱮᱦᱮᱧ ᱴᱟᱠᱟ ᱯᱚᱭᱥᱟ ᱚᱵᱷᱟᱵ ᱛᱮ ᱛᱮᱦᱮᱧ ᱜᱤᱫᱽᱨᱟᱹ ᱛᱮᱦᱮᱧ ᱱᱚᱰᱮ ᱠᱷᱚᱱ ᱠᱚ TC ᱠᱚ ᱤᱫᱤᱭ ᱫᱟᱠᱚ, ᱮᱵᱚᱝ ᱢᱟᱥᱴᱟᱨ ᱠᱚ ᱟᱵᱮᱫᱚᱱ ᱡᱮ ᱟᱞᱮ ᱡᱩᱫᱤ ᱴᱟᱠᱟ ᱯᱚᱭᱥᱟ ᱵᱟᱞᱮ ᱧᱟᱢᱟ, ᱛᱟᱦᱞᱮ ᱟᱞᱮ ᱟᱯᱮ ᱨᱮᱱ ᱜᱤᱫᱽᱨᱟᱹ ᱪᱮᱠᱟ ᱞᱮ ᱫᱚᱦᱚ ᱯᱮᱭᱟ? ᱛᱟᱦᱞᱮ ᱵᱟᱝ ᱯᱮ ᱯᱨᱚᱛᱤᱵᱟᱫ ᱞᱮ, ᱚᱱᱟ ᱫᱚ ᱯᱨᱚᱛᱤᱵᱟᱫ ᱞᱟᱹᱠᱛᱤ ᱛᱟᱦᱮᱸ ᱠᱟᱱᱟ ᱥᱮ ᱵᱟᱝ ᱛᱟᱦᱮᱸ ᱠᱟᱱᱟ? ᱯᱨᱚᱛᱤᱵᱟᱫ ᱫᱚ ᱫᱚᱨᱠᱟᱨ ᱢᱮᱱᱟᱜᱼᱟ, ᱛᱮᱦᱮᱧ ᱞᱮ ᱵᱟᱲᱟᱭ ᱡᱚᱝ ᱠᱟᱱᱟ᱾ ᱵᱟᱝ, ᱚᱱᱮ ᱡᱚᱭ ᱡᱚᱦᱟᱨ ᱢᱮᱞᱟ, ᱡᱟᱦᱟᱸ ᱟᱹᱛᱩ ᱟᱹᱛᱩ ᱠᱷᱚᱱ ᱦᱚᱲ ᱠᱚ ᱤᱫᱤ ᱠᱮᱫ ᱠᱚᱣᱟ, ᱮᱱᱮᱡ ᱦᱚᱲ ᱠᱚ ᱤᱫᱤ ᱠᱮᱫ ᱠᱚᱣᱟ, ᱟᱫᱚ ᱚᱱᱟ ᱫᱚ ᱟᱯᱮ ᱱᱚᱝᱠᱟ ᱦᱚᱸᱛᱚ ᱵᱟᱝ ᱯᱮ ᱠᱚᱨᱟᱣ ᱞᱮᱫ ᱛᱟᱵᱚᱱᱟ ᱡᱮ ᱟᱞᱚ ᱯᱮ ᱪᱟᱞᱟᱜᱼᱟ, ᱵᱚᱭᱠᱚᱴ ᱮᱫᱟᱞᱮ, ᱱᱚᱣᱟ ᱵᱟᱨᱛᱟ ᱠᱤ ᱥᱚᱨᱠᱟᱨ ᱯᱮ ᱮᱢ ᱠᱟᱣᱫᱮᱭᱟ? ᱟᱞᱮ ᱫᱚ ᱵᱟᱨᱛᱟ ᱫᱚ ᱡᱮᱢᱚᱱ ᱵᱤᱵᱷᱤᱱᱱᱚ ᱵᱞᱚᱠ ᱨᱮᱫᱚ ᱞᱟᱹᱭ ᱦᱩᱭ ᱠᱟᱱ ᱜᱮᱭᱟ ᱡᱮ ᱫᱮᱠᱷᱚ, ᱟᱞᱮ ᱫᱚ ᱦᱚᱴᱟᱛ ᱯᱮ ᱞᱟᱹᱭᱟ, ᱟᱹᱫᱤᱵᱟᱹᱥᱤ ᱚᱸᱰᱮ ᱠᱳᱱᱳ ᱠᱚᱢᱤᱴᱤ ᱵᱟᱹᱱᱩᱜ ᱠᱚᱣᱟ, ᱡᱟᱦᱟᱸᱭ ᱞᱟᱹᱜᱤᱫ ᱯᱮ ᱠᱚᱨᱟᱣ ᱞᱟᱹᱜᱤᱫᱚᱜ ᱠᱟᱱᱟ, ᱩᱱᱤ ᱜᱮ ᱵᱟᱹᱱᱩᱜ, ᱛᱟᱦᱞᱮ ᱚᱠᱚᱭ ᱞᱟᱹᱜᱤᱫ ᱱᱚᱣᱟ ᱡᱚᱭ ᱡᱚᱦᱟᱨ ᱢᱮᱞᱟ ᱫᱚ? ᱢᱟᱱᱮ ᱵᱚᱭᱠᱚᱴ ᱠᱟᱫᱟ ᱯᱮ ᱟᱯᱮ ᱫᱚ, ᱱᱤᱭᱟᱹ ᱠᱟᱛᱷᱟ ᱢᱮᱱ ᱠᱟᱛᱮ᱾ ᱞᱤᱠᱷᱤᱛᱚ ᱵᱷᱟᱵᱛᱮ ᱵᱟᱸᱠᱩᱲᱟ ᱨᱮ ᱚᱱᱠᱟ ᱞᱤᱠᱷᱤᱛᱚ ᱵᱷᱟᱵᱛᱮ ᱠᱚ, ᱟᱯᱮ ᱵᱟᱝ ᱯᱮ ᱚᱱᱟ ᱫᱚ ᱵᱟᱞᱮ ᱠᱚᱨᱟᱣ ᱠᱟᱫᱟ, ᱛᱚᱵᱮ ᱠᱤᱪᱷᱩ ᱠᱤᱪᱷᱩ ᱟᱞᱮᱨᱮᱱ ᱥᱚᱝᱜᱚᱴᱷᱚᱱ ᱠᱚ ᱪᱟᱞᱟᱣ ᱞᱮᱱ ᱜᱮᱭᱟ ᱵᱞᱚᱠ ᱨᱮ, ᱦᱮᱸ, ᱮᱵᱚᱝ ᱡᱟᱦᱟᱸᱭ ᱱᱮᱛᱟ ᱱᱮᱛᱨᱤ ᱠᱚ ᱛᱟᱦᱮᱸ ᱠᱟᱱᱟ, ᱩᱱᱠᱩ ᱫᱚᱠᱚ ᱞᱟᱹᱭ ᱫᱟ, ᱵᱟᱝ, ᱟᱞᱮ ᱫᱚ ᱱᱚᱣᱟ ᱫᱚᱞᱮ ᱵᱚᱭᱠᱚᱴ ᱫᱟ, ᱠᱟᱨᱚᱱ ᱡᱮᱦᱮᱛᱩ ᱟᱹᱫᱤᱵᱟᱹᱥᱤ ᱧᱩᱛᱩᱢ ᱛᱮᱯᱮ ᱠᱚᱨᱟᱣ ᱫᱟ, ᱡᱟᱦᱟᱸ ᱴᱟᱠᱟ ᱮᱞᱚᱴᱢᱮᱱᱴᱚᱜ ᱠᱟᱱᱟ, ᱪᱮᱫ ᱪᱮᱫ ᱯᱟᱨᱯᱟᱥ ᱛᱮ ᱱᱚᱣᱟ ᱴᱟᱠᱟ ᱯᱚᱭᱥᱟ ᱠᱚ ᱠᱷᱚᱨᱪᱟᱭᱮᱫᱟ, ᱚᱱᱟ ᱛᱚ ᱥᱟᱵᱷᱟᱵᱤᱠ ᱟᱞᱮ ᱫᱚ ᱵᱟᱞᱮ ᱵᱟᱲᱟᱭ ᱡᱚᱝ ᱠᱟᱱᱟ᱾ ᱵᱟᱞᱮ ᱵᱟᱲᱟᱭ ᱡᱚᱝ ᱠᱟᱱᱟ᱾ ᱦᱮᱸ, ᱱᱚᱣᱟ ᱫᱚ ᱥᱟᱵᱷᱟᱵᱤᱠ ᱵᱚᱭᱠᱚᱴ ᱞᱮᱠᱟᱜᱮ ᱠᱟᱛᱷᱟ ᱫᱚ ᱦᱩᱭ ᱠᱟᱱᱟ᱾ ᱛᱟᱦᱞᱮ ᱟᱸᱡᱚᱢ ᱠᱮᱫᱟ ᱵᱚᱱ, ᱯᱩᱨᱵᱚ ᱵᱚᱨᱫᱷᱚᱢᱟᱱ ᱨᱮᱱ ᱡᱟᱦᱟᱸᱭ ᱯᱟᱨᱜᱟᱱᱟ ᱵᱟᱵᱟ ᱛᱟᱠᱚ, ᱱᱩᱠᱩ ᱠᱚ ᱡᱚᱭ ᱡᱚᱦᱟᱨ ᱢᱮᱞᱟ ᱵᱟᱝ ᱠᱚ ᱥᱟᱯᱳᱨᱴᱟᱜ ᱠᱟᱱᱟ᱾ ᱦᱤᱡᱩᱜ ᱠᱟᱱ ᱫᱤᱱ ᱨᱮ ᱡᱩᱫᱤ ᱱᱚᱝᱠᱟ ᱡᱚᱭ ᱡᱚᱦᱟᱨ ᱢᱮᱞᱟ ᱠᱚ ᱦᱩᱭᱩᱜᱼᱟ, ᱛᱟᱦᱞᱮ ᱱᱚᱣᱟ ᱟᱯᱮ ᱚᱠᱟ ᱞᱮᱠᱟ ᱯᱮ ᱢᱮᱫ ᱛᱮᱯᱮ ᱧᱮᱞ ᱮᱫᱟ? ᱢᱟᱱᱮ ᱱᱚᱣᱟ ᱵᱚᱱ ᱥᱤᱠᱟᱹᱨᱟ ᱥᱮ ᱵᱚᱱ ᱵᱚᱭᱠᱚᱴᱟ? ᱵᱟᱝ, ᱵᱟᱝ, ᱱᱚᱣᱟ ᱫᱚ ᱯᱩᱨᱟᱹᱯᱩᱨᱤ ᱜᱮ ᱟᱵᱚ ᱯᱟᱨᱜᱟᱱᱟ ᱢᱚᱦᱚᱞ ᱠᱷᱚᱱ ᱫᱚ ᱵᱚᱭᱠᱚᱴ, ᱮᱠᱫᱚᱢ ᱯᱩᱨᱟᱹ ᱟᱞᱮ ᱟᱣᱩᱥᱜᱨᱟᱢ ᱴᱚᱴᱷᱟ ᱵᱤᱞ ᱫᱚ ᱯᱩᱨᱟᱹ ᱵᱚᱭᱠᱚᱴ ᱟᱠᱟᱨ ᱨᱮᱜᱮ ᱛᱟᱦᱮᱱᱟ, ᱟᱨ ᱱᱚᱣᱟ ᱞᱟᱜᱟᱛᱟᱨ ᱤᱭᱟᱹ ᱨᱮᱜᱮ ᱠᱚ ᱛᱟᱦᱮᱱᱟ ᱱᱚᱣᱟ ᱫᱚ᱾ ᱟᱨ ᱱᱚᱜᱼᱚᱭ ᱡᱮ ᱫᱚᱢᱮ ᱚᱨᱠᱮᱥᱴᱨᱟ ᱰᱤᱡᱮ ᱠᱚ ᱦᱩᱭᱩᱜ ᱠᱟᱱᱟ, ᱢᱟᱱᱮ ᱥᱚᱨᱠᱟᱨ ᱠᱚ ᱥᱯᱚᱱᱥᱟᱨ ᱫᱟ, ᱰᱟᱭᱨᱮᱠᱴ ᱵᱟᱝ ᱨᱮᱦᱚᱸ ᱢᱤᱫᱴᱮᱱ ᱢᱤᱫᱴᱮᱱ ᱟᱛᱳ ᱨᱮᱱ ᱦᱚᱭᱛᱳ ᱢᱟᱹᱡᱷᱤ ᱱᱟᱭᱠᱮ ᱠᱚ ᱥᱮ ᱜᱟᱶᱛᱟ ᱠᱚ, ᱠᱞᱟᱵᱽ ᱠᱚᱠᱚ ᱥᱟᱵ ᱮᱫ ᱠᱚᱣᱟ ᱟᱨ ᱰᱤᱡᱮ ᱮᱫᱟ ᱠᱚ, ᱚᱨᱠᱮᱥᱴᱨᱟ ᱮᱫᱟ ᱠᱚ, ᱚᱯᱮᱨᱟ ᱮᱫᱟ ᱠᱚ᱾ ᱟᱫᱚ ᱱᱚᱣᱟᱛᱮ ᱟᱵᱚᱣᱟᱜ ᱥᱟᱶᱛᱟ ᱠᱚ ᱴᱷᱤᱠᱚᱜ ᱠᱟᱱᱟ ᱥᱮ ᱵᱟᱹᱲᱤᱡᱚᱜ ᱠᱟᱱᱟ? ᱱᱚᱣᱟ ᱛᱮᱫᱚ ᱥᱟᱶᱛᱟ ᱟᱹᱰᱤ ᱜᱮ, ᱰᱤᱡᱮ ᱱᱚᱜᱼᱚᱭ ᱡᱮ ᱠᱚ ᱠᱚᱨᱟᱣ ᱮᱫᱟ, ᱟᱵᱚᱣᱟᱜ ᱴᱟᱢᱟᱠ ᱛᱩᱢᱫᱟᱜ ᱵᱟᱫ ᱠᱟᱛᱮ ᱛᱮᱦᱮᱧ ᱰᱤᱡᱮ ᱠᱚ ᱟᱹᱜᱩᱭᱮᱫᱟ ᱟᱹᱛᱩ ᱴᱚᱞᱟ ᱨᱮ, ᱱᱚᱣᱟ ᱫᱚ ᱟᱹᱰᱤ ᱵᱟᱹᱲᱤᱡ ᱢᱤᱫᱴᱟᱝ ᱚᱯᱚᱥᱟᱝᱥᱠᱨᱤᱛ ᱢᱤᱫᱴᱟᱝ ᱚᱨᱥᱚᱝ ᱵᱚᱞᱚᱱ ᱠᱟᱱ ᱛᱟᱵᱚᱱᱟ᱾ ᱛᱟᱛᱮ ᱠᱚᱨᱮ ᱫᱚ ᱟᱵᱚᱣᱟᱜ ᱦᱟᱯᱮᱱ ᱫᱤᱱ ᱨᱮ ᱢᱚᱱᱮ ᱦᱚᱭ ᱡᱮᱱᱚ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱢᱚᱱᱮ ᱦᱚᱭ ᱡᱮᱱᱚ ᱦᱟᱯᱮᱱ ᱫᱤᱱ ᱨᱮᱜᱮ ᱤᱬᱤᱡ ᱪᱟᱵᱟᱜ ᱞᱮᱠᱟᱱ ᱢᱤᱫᱴᱟᱝ ᱟᱹᱭᱠᱟᱹᱜ ᱠᱟᱱᱟ ᱱᱤᱛ ᱠᱷᱚᱱ ᱜᱮ ᱦᱟᱸᱜ᱾ ᱢᱟᱱᱮ ᱵᱟᱹᱲᱤᱡᱚᱜ ᱠᱟᱱᱟ᱾ ᱵᱟᱹᱲᱤᱡ, ᱵᱟᱹᱲᱤᱡ, ᱮᱠᱫᱚᱢ ᱵᱟᱹᱲᱤᱡ ᱰᱟᱦᱟᱨ ᱥᱮᱫ ᱜᱮ ᱟᱫᱚ ᱪᱟᱞᱟᱜ ᱠᱟᱱ ᱱᱚᱣᱟ ᱛᱟᱵᱚᱱᱟ᱾ ᱟᱯᱮ ᱯᱟᱨᱜᱟᱱᱟ ᱢᱚᱦᱚᱞ ᱯᱟᱥᱴᱟ ᱥᱮᱫ ᱠᱷᱚᱱᱟᱜ ᱚᱱᱠᱟ ᱯᱮ ᱥᱴᱮᱯ ᱯᱮ ᱦᱟᱛᱟᱣ ᱮᱫᱟ ᱥᱮ ᱵᱟᱝ ᱡᱮ ᱱᱚᱣᱟ ᱠᱚ ᱵᱚᱱᱫᱚ ᱦᱩᱭ ᱦᱚᱪᱚᱜ? ᱛᱮᱦᱮᱧ ᱥᱴᱮᱯ ᱞᱮ ᱦᱟᱛᱟᱣ ᱞᱮᱫᱟ, ᱵᱤᱵᱷᱤᱱᱱᱚ ᱴᱚᱴᱷᱟ ᱨᱮᱜᱮ ᱥᱴᱮᱯ ᱞᱮ ᱦᱟᱛᱟᱣ ᱞᱮᱫᱟ, ᱢᱮᱱᱠᱷᱟᱱ ᱟᱵᱚ ᱟᱹᱛᱩ ᱯᱟᱲᱟ ᱨᱮᱱ ᱠᱤᱪᱷᱩ ᱤᱭᱟᱝ ᱡᱩᱵᱚᱠ ᱠᱚᱲᱟ ᱠᱚ, ᱢᱮᱱᱠᱷᱟᱱ ᱱᱚᱣᱟ ᱤᱫᱤ ᱠᱟᱛᱮ ᱞᱮ ᱢᱩᱢᱮᱱᱴ ᱞᱮᱫ ᱜᱮᱭᱟ, ᱢᱮᱱᱠᱷᱟᱱ ᱩᱱᱠᱩ ᱟᱹᱛᱩ ᱴᱚᱞᱟ ᱤᱭᱟᱹ ᱠᱟᱛᱮ ᱮᱢᱚᱱ ᱢᱤᱫᱴᱟᱝ ᱯᱨᱚᱥᱟᱥᱚᱱ ᱠᱷᱚᱱᱟᱜ ᱟᱠᱚ ᱠᱳᱱᱳ ᱯᱟᱨᱢᱤᱥᱚᱱ ᱵᱟᱝ ᱧᱟᱢ ᱠᱟᱛᱮ ᱨᱮᱦᱚᱸ ᱜᱟᱭᱮᱨ ᱡᱳᱨᱮ ᱠᱤᱪᱷᱩ ᱨᱟᱡᱽᱱᱳᱭᱛᱤᱠ ᱢᱚᱫᱚᱛ ᱫᱟᱛᱟ ᱮᱢ ᱠᱟᱛᱮ ᱱᱚᱣᱟ ᱠᱟᱹᱢᱤ ᱟᱠᱚ ᱠᱚ ᱥᱤᱜᱤᱞ ᱦᱚᱪᱚᱭᱮᱫᱟ᱾ ᱟᱹᱛᱩ ᱴᱚᱞᱟ ᱨᱮ ᱟᱹᱫᱤᱵᱟᱹᱥᱤᱭᱟᱜ ᱢᱟᱱᱮ ᱟᱠᱚᱣᱟᱜ ᱢᱟᱱᱮ ᱪᱷᱤᱛᱤ ᱵᱤᱛᱤ ᱞᱟᱹᱜᱤᱫ ᱢᱤᱫᱴᱟᱝ ᱱᱚᱝᱠᱟᱱ ᱢᱤᱫᱴᱟᱝ ᱤᱭᱟᱹ ᱵᱷᱚᱵᱤᱥᱥᱚᱛ ᱧᱮᱞᱚᱜ ᱠᱟᱱᱟ ᱡᱮ ᱨᱟᱡᱽ ᱨᱮ ᱢᱤᱫᱴᱟᱝ ᱥᱟᱯᱳর্ᱴᱟᱨ ᱢᱮᱱᱟᱜ ᱛᱟᱠᱚᱣᱟ ᱚᱸᱰᱮ᱾ ᱟᱪᱪᱷᱟ᱾ ᱦᱮᱸ᱾ ᱚᱱᱟ ᱠᱚᱯᱮ ᱴᱮᱠᱟᱣ ᱫᱟᱨᱟᱢ ᱢᱟ ᱥᱮ ᱵᱟᱝ ᱯᱮ ᱴᱮᱠᱟᱣ ᱟᱞᱮ ᱫᱟᱨᱟᱢᱟ? ᱴᱮᱠᱟᱣ ᱫᱟᱨᱟᱢ ᱞᱮᱠᱟ ᱢᱟᱞᱮ ᱪᱟᱞᱟᱜ ᱠᱟᱱ ᱜᱮ, ᱢᱮᱱᱠᱷᱟᱱ ᱟᱞᱮ ᱫᱚ ᱯᱨᱚᱛᱷᱚᱢ ᱫᱤᱠ ᱫᱚ ᱯᱨᱚᱥᱟᱥᱚᱱᱤᱠ ᱵᱷᱟᱵᱮ ᱞᱮ ᱜᱚᱲᱚ ᱞᱮ ᱤᱭᱟᱹ ᱞᱮᱫᱟ, ᱯᱨᱚᱥᱟᱥᱚᱱ ᱢᱮᱱᱫᱟ, "ᱫᱮᱠᱷᱚ, ᱟᱞᱮ ᱫᱚ ᱵᱟᱞᱮ ᱮᱢ ᱠᱟᱜ ᱠᱚᱣᱟ, ᱢᱮᱱᱠᱷᱟᱱ ᱛᱤᱦᱤᱧ ᱟᱯᱮ ᱡᱩᱫᱤ ᱟᱹᱫᱤᱵᱟᱹᱥᱤ ᱫᱚ ᱵᱟᱠᱚ ᱵᱩᱡᱟ, ᱟᱞᱮ ᱫᱚ ᱪᱮᱫ ᱞᱮ ᱠᱚᱨᱟᱣᱟ?" ᱛᱚᱵᱩ ᱯᱨᱚᱥᱟᱥᱚᱱ ᱯᱚᱠᱠᱷᱚ ᱠᱷᱚᱱᱟᱜ ᱞᱟᱹᱭ ᱦᱩᱭ ᱠᱟᱱᱟ ᱡᱮ ᱛᱤᱦᱤᱧ ᱟᱯᱮᱭᱟᱜ ᱫᱟᱭᱤᱛᱛᱚ ᱯᱮ ᱠᱚᱨᱟᱣ ᱮᱫᱟ, ᱡᱩᱫᱤ ᱠᱳᱱᱳ ᱠᱷᱚᱭ ᱠᱷᱚᱛᱤ ᱦᱩᱭᱩᱜᱼᱟ, ᱚᱱᱟ ᱡᱟᱭᱜᱟ ᱨᱮᱫᱚ ᱠᱤᱱᱛᱩ ᱟᱞᱮ ᱫᱚᱞᱮ ᱛᱩᱞᱟᱹᱣ ᱯᱮᱭᱟ᱾ ᱮᱠᱟᱞ, ᱟᱹᱰᱤ ᱟᱹᱰᱤ ᱱᱟᱯᱟᱭ ᱠᱟᱛᱷᱟ ᱠᱚᱯᱮ ᱟᱯᱮ ᱯᱮ ᱥᱟᱵ ᱨᱟᱠᱟᱵ ᱠᱟᱜ ᱛᱟᱵᱚᱱᱟ ᱟᱨ ᱯᱨᱚᱛᱤᱵᱟᱫᱮᱫ ᱛᱟᱵᱚᱱᱟ ᱯᱮ᱾ ᱟᱨᱚ ᱠᱤᱪᱷᱩ ᱡᱤᱱᱤᱥ ᱧᱮᱞᱚᱜ ᱠᱟᱱᱟ ᱯᱩᱨᱵᱚ ᱵᱚᱨᱫᱷᱚᱢᱟᱱ, ᱵᱤᱥᱮᱥ ᱠᱚᱨᱮ ᱟᱣᱩᱥ ᱜᱨᱟᱢ ᱯᱟᱥᱴᱟ ᱥᱮᱫ ᱠᱷᱚᱱᱟᱜ ᱜᱮ ᱵᱤᱥᱮᱥ ᱥᱩᱛᱨᱚ ᱛᱮ ᱠᱷᱚᱵᱚᱨ ᱧᱟᱢ ᱟᱠᱟᱱᱟ, ᱡᱟᱦᱟᱸ ᱫᱚ ᱦᱩᱭᱩᱜ ᱠᱟᱱᱟ ᱡᱮ ᱪᱷᱟᱹᱛᱤᱠ ᱠᱚᱨᱮᱱ ᱵᱚᱸᱜᱟ, ᱡᱮᱢᱚᱱ ᱠᱟᱨᱛᱤᱠ ᱵᱚᱸᱜᱟ, ᱟᱹᱰᱤ ᱫᱷᱩᱢᱫᱷᱟᱢ ᱯᱮ ᱢᱟᱱᱟᱣ ᱮᱫᱟ ᱥᱮ ᱪᱮᱫ? ᱦᱮᱸ, ᱱᱚᱝᱠᱟᱱ ᱠᱤᱪᱷᱩ ᱠᱤᱪᱷᱩ ᱴᱚᱴᱷᱟ ᱨᱮ ᱧᱮᱞᱚᱜ ᱠᱟᱱᱟ ᱠᱟᱨᱛᱤᱠ ᱵᱚᱸᱜᱟ ᱢᱩᱨᱛᱤ ᱯᱩᱡᱟᱹᱭ ᱫᱟᱠᱚ, ᱥᱚᱨᱚᱥᱚᱛᱤ ᱯᱩᱡᱟᱹ, ᱠᱟᱹᱞᱤ ᱯᱩᱡᱟᱹ, ᱱᱚᱜᱼᱚ ᱱᱚᱝᱠᱟᱱᱟᱜ ᱠᱤᱪᱷᱩ ᱠᱤᱪᱷᱩ ᱧᱮᱞᱚᱜ ᱠᱟᱱ ᱜᱮᱭᱟ᱾ ᱢᱮᱱᱠᱷᱟᱱ ᱱᱚᱣᱟ ᱡᱟᱦᱟᱸ ᱟᱞᱮ ᱯᱟᱨᱜᱟᱱᱟ ᱥᱤᱥᱴᱮᱢ ᱛᱟᱞᱟᱛᱮ ᱡᱟᱦᱟᱸ ᱯᱟᱨᱜᱟᱱᱟ ᱠᱚ ᱫᱩᱲᱩᱵ ᱯᱟᱱᱛᱮ ᱠᱟᱛᱮ ᱡᱟᱦᱟᱸ ᱢᱩভᱢᱮᱱᱴ ᱞᱮ ᱪᱟᱞᱟᱣ ᱞᱟᱹᱜᱤᱫᱚᱜ ᱠᱟᱱᱟ, ᱮᱢᱚᱱ ᱮᱢᱚᱱ ᱢᱤᱫᱴᱟᱝ ᱵᱟᱫᱷᱟ ᱞᱮ ᱧᱟᱢ ᱮᱫᱟ, ᱚᱱᱟ ᱵᱟᱫᱷᱟ ᱵᱟᱞᱮ ᱚᱛᱤᱠᱨᱚᱢ ᱫᱟᱲᱮᱭᱟᱜ ᱠᱟᱱᱟ᱾ ᱚᱱᱟ ᱞᱟᱹᱜᱤᱫ ᱢᱟᱹᱡᱷᱤ ᱵᱟᱵᱟ ᱠᱚ ᱮᱠᱟᱞ ᱫᱚᱨᱠᱟᱨ ᱢᱮᱱᱟᱜᱼᱟ, ᱡᱮ ᱡᱟᱦᱟᱸᱭ ᱢᱟᱹᱡᱷᱤ ᱵᱟᱵᱟ ᱠᱚ ᱞᱟᱹᱜᱤᱫ ᱛᱮᱦᱮᱧ ᱥᱟᱶᱛᱟ ᱥᱚᱢᱟᱡᱽ ᱨᱮ ᱱᱚᱝᱠᱟᱱ ᱵᱟᱹᱲᱤᱡ ᱚᱨᱥᱚᱝ ᱵᱚᱞᱚᱱ ᱠᱟᱱᱟ, ᱱᱚᱣᱟ ᱠᱚᱫᱚ ᱟᱵᱚ ᱫᱩᱲᱩᱵ ᱯᱟᱱᱛᱮ ᱠᱟᱛᱮ ᱜᱮ ᱱᱚᱣᱟ ᱠᱚᱫᱚ ᱫᱤᱥ ᱦᱩᱫᱤᱥ ᱮᱢ ᱩᱪᱤᱛ ᱠᱟᱱ ᱛᱟᱵᱚᱱᱟ᱾ ᱟᱵᱚᱨᱮᱱ ᱡᱮ ᱥᱮᱫᱟᱭ ᱡᱩᱜᱽ ᱡᱟᱯᱟᱜ ᱠᱷᱚᱱ ᱟᱵᱚᱨᱮᱱ, ᱡᱮᱦᱮᱛᱩ ᱟᱵᱚ ᱫᱚ ᱯᱨᱚᱠᱨᱤᱛᱤ ᱯᱩᱡᱟᱹᱨᱤ ᱠᱟᱱᱟ ᱵᱚᱱ, ᱢᱮᱱᱠᱷᱟᱱ ᱢᱩᱨᱛᱤ ᱯᱩᱡᱟᱹ ᱫᱚ ᱟᱵᱚ ᱫᱚ ᱛᱤᱥ ᱦᱚᱸ ᱵᱟᱵᱚ ᱠᱚᱨᱟᱣ ᱟᱹᱜᱩ ᱠᱟᱫᱟ ᱟᱨ ᱱᱤᱛ ᱦᱚᱸ ᱵᱟᱵᱚᱱ ᱠᱚᱨᱟᱣᱟ᱾ ᱦᱮᱸ, ᱟᱫᱚ ᱱᱚᱣᱟ ᱯᱮ ᱴᱮᱠᱟᱣ ᱫᱟᱨᱟᱢ ᱞᱟᱹᱜᱤᱫ ᱛᱟᱦᱞᱮ ᱯᱟᱹᱣᱲᱤ ᱫᱚᱯᱮ ᱞᱟᱦᱟᱭᱮᱫᱟ ᱥᱮ ᱵᱟᱝ? ᱯᱟᱹᱣᱲᱤ ᱫᱚᱞᱮ ᱞᱟᱦᱟᱭᱮᱫ ᱠᱟᱱ ᱜᱮᱭᱟ᱾ ᱦᱮᱸ᱾ ᱚᱱᱟ ᱫᱚ ᱛᱮᱦᱮᱧ ᱯᱟᱨᱜᱟᱱᱟ ᱢᱚᱦᱚᱞ ᱯᱚᱠᱠᱷᱚ ᱠᱷᱚᱱᱟᱜ ᱦᱚᱸ ᱟᱨ ᱟᱵᱚᱨᱮᱱ ᱡᱟᱦᱟᱸᱭ ᱥᱩᱥᱟᱹᱨᱤᱭᱟᱹ ᱞᱮᱠᱟᱛᱮ ᱢᱮᱱᱟᱜ ᱠᱚᱣᱟ, ᱩᱱᱠᱩ ᱜᱚᱲᱚ ᱜᱚᱯᱚᱲ ᱫᱚ ᱮᱢᱚᱜ ᱠᱟᱱ ᱜᱮᱭᱟ ᱠᱚ, ᱛᱚᱵᱮ ᱮᱠᱴᱩ ᱵᱩᱡᱷᱟᱹᱣ ᱛᱮ ᱮᱠᱴᱩ ᱫᱮᱨᱤ ᱥᱚᱢᱚᱭ ᱞᱟᱜᱟᱜ ᱠᱟᱱᱟ᱾ ᱮᱱᱛᱮ ᱨᱮᱦᱚᱸ ᱠᱚ ᱱᱚᱣᱟ ᱨᱮᱱᱟᱜ ᱠᱟᱹᱢᱤ ᱦᱚᱨᱟ ᱫᱚ ᱪᱟᱞᱟᱜ ᱠᱟᱱ ᱜᱮᱭᱟ᱾ ᱟᱹᱰᱤ ᱟᱹᱰᱤ ᱥᱟᱨᱦᱟᱣ᱾ ᱱᱚᱜᱼᱚᱭ ᱡᱮ ᱢᱟᱹᱡᱷᱤ ᱠᱚ ᱵᱟᱵᱟ ᱠᱚ ᱛᱚᱯᱚᱞ, ᱛᱮᱦᱮᱧ ᱢᱤᱫᱴᱟᱝ ᱢᱟᱹᱡᱷᱤᱭᱟᱜ ᱟᱹᱨᱤ ᱢᱮᱱᱟᱜᱼᱟ, ᱚᱱᱟ ᱟᱹᱨᱤ ᱛᱮ ᱵᱟᱨᱟᱦᱤ ᱛᱮ ᱛᱚᱞ ᱛᱚᱯᱚᱞ ᱞᱟᱹᱜᱤᱫ ᱛᱮ ᱯᱨᱚᱛᱤᱴᱤ ᱴᱚᱞᱟ ᱢᱟᱹᱡᱷᱤ ᱵᱟᱵᱟ ᱠᱚ ᱢᱚᱬᱮ ᱦᱚᱲ ᱠᱚ ᱚᱱᱟ ᱛᱚᱯᱚᱞ ᱥᱟᱠᱟᱢ ᱛᱚᱯᱚᱞ ᱞᱟᱹᱜᱤᱫ ᱢᱤᱫᱴᱟᱝ ᱯᱟᱱᱛᱷᱟ ᱦᱟᱛᱟᱣ ᱦᱩᱭ ᱠᱟᱱᱟ᱾ ᱟᱫᱚ ᱛᱤᱱᱟᱹᱜ ᱜᱟᱱ ᱦᱟᱸᱜ ᱱᱚᱣᱟ ᱫᱚᱞᱮ ᱥᱟᱨ ᱥᱟᱹᱜᱩᱱ ᱫᱟᱲᱮᱭᱟᱜ ᱠᱟᱱᱟ ᱦᱟᱸᱜ, ᱱᱚᱣᱟ ᱫᱚ ᱪᱷᱩᱴᱟᱹᱣ ᱠᱟᱱᱟ ᱠᱚ ᱦᱟᱸᱜ ᱛᱮᱦᱮᱧ ᱯᱟᱨᱜᱟᱱᱟ ᱢᱚᱦᱚᱞ ᱨᱮᱱ ᱥᱩᱥᱟᱹᱨᱤᱭᱟᱹ ᱠᱚ᱾ ᱟᱫᱚ ᱢᱤᱫᱴᱟᱝ ᱵᱟᱨᱟᱦᱤ ᱛᱮ ᱡᱩᱫᱤ ᱵᱚᱱ ᱛᱚᱞᱚᱜᱼᱟ, ᱥᱟᱨᱟ ᱢᱟᱱᱮ ᱵᱷᱟᱨᱚᱛ ᱫᱤᱥᱚᱢ ᱜᱮ ᱡᱩᱫᱤ ᱢᱤᱫᱴᱟᱝ ᱥᱩᱛᱟᱹᱢ ᱛᱮ ᱵᱟᱨᱟᱦᱤ ᱛᱮ ᱡᱩᱫᱤ ᱢᱟᱹᱡᱷᱤ ᱠᱚᱵᱚᱱ ᱛᱚᱯᱚᱞᱚᱜᱼᱟ, ᱢᱤᱫᱴᱟᱝ ᱢᱟᱹᱡᱷᱤ ᱥᱚᱸᱜᱮ ᱟᱨ ᱢᱤᱫᱴᱟᱝ ᱢᱟᱹᱡᱷᱤ, ᱢᱤᱫᱴᱟᱝ ᱡᱮᱞᱟ ᱥᱚᱸᱜᱮ ᱟᱨ ᱢᱤᱫᱴᱟᱝ ᱡᱮᱞᱟ, ᱢᱤᱫᱴᱟᱝ ᱡᱮᱞᱟ ᱥᱚᱸᱜᱮ ᱢᱤᱫᱴᱟᱝ ᱯᱚᱱᱚᱛ, ᱯᱚᱱᱚᱛ ᱥᱚᱸᱜᱮ ᱢᱤᱫᱴᱟᱝ ᱫᱤᱥᱚᱢ, ᱡᱩᱫᱤ ᱢᱤᱫᱴᱟᱝ ᱵᱟᱨᱟᱦᱤ ᱛᱮᱵᱚᱱ ᱛᱚᱞᱚᱜᱼᱟ, ᱟᱥᱟᱜ ᱠᱟᱹᱱᱟᱹᱧ ᱦᱚᱭᱛᱳ ᱡᱮᱠᱳᱱᱳ ᱟᱡᱷᱟᱴ ᱥᱮ ᱥᱚᱢᱚᱥᱥᱟ ᱞᱮᱱᱠᱷᱟᱱ ᱴᱮᱠᱟᱣ ᱫᱟᱨᱟᱢ ᱨᱮᱱᱟᱜ ᱢᱤᱫᱴᱟᱝ ᱫᱟᱲᱮ ᱦᱚᱸᱵᱚᱱ ᱧᱟᱢᱟ᱾ ᱵᱤᱫᱩ ᱪᱟᱸᱫᱟᱱ ᱟᱭᱢᱟ ᱦᱚᱲ ᱠᱚ ᱢᱮᱱ ᱮᱫᱟ ᱡᱮ ᱟᱵᱚᱨᱮᱱ ᱵᱚᱸᱜᱟ ᱠᱟᱱᱟ ᱠᱤᱱ, ᱟᱵᱚᱨᱮᱱ ᱚᱱᱚᱞ ᱵᱚᱸᱜᱟ ᱠᱟᱱᱟ ᱠᱤᱱ, ᱢᱮᱱᱠᱷᱟᱱ ᱟᱭᱢᱟ ᱦᱚᱲ ᱚᱱᱟ ᱨᱮᱱᱟᱜ ᱠᱚ ᱵᱤᱨᱳᱫᱷ ᱮᱫᱟ᱾ ᱟᱨᱦᱚᱸ ᱧᱮᱞᱚᱜ ᱠᱟᱱᱟ ᱱᱚᱣᱟ ᱴᱚᱴᱷᱟ ᱨᱮ, ᱯᱚᱥᱪᱤᱢ ᱵᱚᱨᱫᱷᱚᱢᱟᱱ ᱨᱮᱦᱚᱸ ᱠᱤᱪᱷᱩ ᱠᱤᱪᱷᱩ ᱡᱟᱭᱜᱟ ᱨᱮ ᱧᱮᱞ ᱟᱠᱟᱱᱟ ᱡᱮ ᱵᱤᱫᱩ ᱪᱟᱸᱫᱟᱱ ᱨᱮᱱᱟᱜ ᱢᱩᱴᱷᱟᱹᱱ ᱠᱚ ᱡᱩᱛ ᱮᱫᱟ᱾ ᱱᱚᱣᱟ ᱚᱠᱟ ᱞᱮᱠᱟᱢ ᱧᱮᱞ ᱮᱫᱟ? ᱱᱚᱣᱟ ᱫᱚ ᱵᱤᱥᱮᱥ ᱱᱚᱣᱟ ᱠᱚᱱᱥᱮᱯᱴ ᱵᱟᱲᱟᱭ ᱵᱟᱹᱱᱩᱜ ᱛᱤᱧᱟᱹ, ᱢᱮᱱᱠᱷᱟᱱ ᱵᱟᱲᱟᱭᱟᱹᱧ ᱡᱮ ᱦᱚᱭᱛᱳ ᱟᱵᱚᱣᱟᱜ ᱢᱩᱴᱷᱟᱹᱱ ᱵᱟᱝ ᱤᱭᱟᱹ ᱠᱟᱛᱮ ᱨᱮᱦᱚᱸ ᱟᱹᱰᱤ ᱟᱹᱰᱤ ᱡᱟᱭᱜᱟ ᱨᱮᱫᱚ ᱵᱤᱫᱩ ᱪᱟᱸᱫᱟᱱ ᱠᱚ ᱯᱩᱡᱟᱹ ᱟᱜᱟᱭᱮᱫᱟ, ᱢᱮᱱᱠᱷᱟᱱ ᱢᱩᱨᱛᱤ ᱫᱷᱟᱹᱵᱤᱡ ᱛᱚ ᱡᱮᱦᱮᱛᱩ ᱟᱵᱚᱣᱟᱜ ᱵᱟᱹᱱᱩᱜᱼᱟ ᱢᱩᱨᱛᱤ ᱯᱩᱡᱟᱹ ᱫᱚ, ᱛᱟᱦᱞᱮ ᱱᱚᱣᱟ ᱦᱚᱸ ᱴᱷᱤᱠ ᱛᱚ ᱵᱟᱝ ᱠᱟᱱᱟ ᱢᱩᱨᱛᱤ ᱯᱩᱡᱟᱹ ᱫᱚ ᱦᱟᱸᱜ᱾ ᱡᱟᱦᱟᱸᱭ ᱠᱚ ᱢᱩᱨᱛᱤ ᱯᱩᱡᱟᱹᱭᱮᱫᱟ ᱱᱩᱠᱩ ᱪᱮᱫ ᱵᱟᱨᱛᱟᱢ ᱮᱢᱟ ᱠᱚᱣᱟ? ᱛᱚᱵᱮ ᱱᱚᱣᱟ ᱫᱚ ᱛᱮᱦᱮᱧ ᱡᱟᱦᱟᱸᱭ ᱵᱟᱵᱟᱡᱚᱱ ᱠᱚ ᱢᱩᱨᱛᱤ ᱯᱩᱡᱟᱹ ᱯᱮ ᱠᱚᱨᱟᱣ ᱛᱟᱵᱚᱱᱟ, ᱛᱮᱦᱮᱧ ᱟᱵᱚᱨᱮᱱ ᱦᱟᱨᱟ ᱡᱩᱣᱟᱹᱱ ᱥᱠᱩᱞ ᱯᱟᱹᱴᱷᱩᱣᱟᱹ ᱠᱩᱲᱤ ᱠᱚᱲᱟ, ᱱᱚᱣᱟ ᱫᱚ ᱟᱵᱚ ᱵᱟᱲᱟᱭᱟᱵᱚᱱ, ᱟᱵᱚᱣᱟᱜ ᱟᱹᱨᱤ ᱨᱮ ᱥᱮ ᱟᱵᱚᱣᱟᱜ ᱞᱟᱭᱼᱞᱟᱠᱪᱟᱨ ᱨᱮ ᱟᱵᱚᱨᱮᱱ ᱵᱚᱸᱜᱟ ᱵᱩᱨᱩ ᱨᱮᱫᱚ ᱠᱚᱠᱷᱚᱱᱳ ᱟᱵᱚ ᱫᱚ ᱢᱩᱨᱛᱤ ᱯᱩᱡᱟᱹ ᱫᱚ ᱵᱟᱝ ᱧᱮᱞ ᱠᱟᱱᱟ᱾ ᱟᱨ ᱱᱚᱣᱟ ᱫᱚ ᱟᱞᱚᱵᱚᱱ ᱠᱚᱨᱟᱣ ᱢᱟ ᱢᱮᱱᱛᱮ ᱤᱧ ᱯᱟᱨᱜᱟᱱᱟ ᱯᱟᱥᱴᱟ ᱠᱷᱚᱱᱟᱜ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ, ᱛᱚᱞᱟᱴ ᱯᱟᱨᱜᱟᱱᱟ ᱱᱚᱨᱮᱱᱫᱨᱚ ᱦᱮᱢᱵᱨᱚᱢ ᱟᱯᱮ ᱴᱷᱮᱱ ᱤᱧ ᱱᱮᱦᱚᱨᱚᱜ ᱠᱟᱱᱟ᱾ ᱛᱮᱦᱮᱧ ᱡᱩᱫᱤ ᱟᱵᱚᱣᱟᱜ ᱱᱚᱣᱟ ᱞᱟᱭᱼᱞᱟᱠᱪᱟᱨ ᱫᱷᱚᱨᱚᱢ ᱵᱷᱚᱨᱚᱢ ᱟᱹᱨᱤᱪᱟᱹᱞᱤ ᱛᱮᱦᱮᱧ ᱡᱩᱫᱤ ᱵᱚᱱ ᱵᱷᱟᱭᱨᱟᱞᱟ, ᱛᱮᱦᱮᱧ ᱡᱩᱫᱤ ᱵᱚᱱ ᱠᱷᱟᱴᱟᱢᱮᱫ ᱛᱮᱵᱚᱱ ᱧᱮᱞᱟ, ᱡᱩᱫᱤ ᱫᱤᱠᱩ ᱯᱩᱥᱤ ᱵᱚᱱ ᱟᱯᱱᱟᱨᱚᱜᱼᱟ, ᱛᱟᱦᱚᱞᱮ ᱟᱵᱚᱣᱟᱜ ᱦᱟᱯᱮᱱ ᱫᱤᱱ ᱢᱚᱱᱮ ᱦᱚᱭ ᱡᱮᱱᱚ ᱛᱤᱱᱟᱹᱜ ᱜᱟᱱ ᱟᱱᱟᱴ ᱵᱚᱱ ᱯᱟᱲᱟᱜᱼᱟ᱾ ᱦᱮᱸ ᱜᱚᱢᱠᱮ, ᱧᱩᱛᱩᱢ ᱫᱚ ᱦᱟᱸᱜ ᱞᱟᱹᱭ ᱛᱮᱢᱟ ᱛᱟᱵᱚᱱ ᱢᱮ᱾ ᱦᱮᱸ, ᱤᱧ ᱫᱚ ᱱᱚᱨᱮᱱᱫᱨᱚ ᱦᱮᱢᱵᱨᱚᱢ, ᱛᱚᱞᱟᱴ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ᱾ ᱢᱟ ᱮᱱᱠᱷᱟᱱ ᱥᱟᱱᱟᱢ ᱠᱚ ᱦᱩᱞᱥᱟᱹᱭ ᱡᱚᱦᱟᱨ᱾ ᱥᱟᱱᱟᱢ ᱜᱮ ᱢᱚᱱᱮ ᱫᱤᱧ ᱥᱚᱵ ᱠᱷᱮᱛ ᱠᱟᱹᱢᱤ ᱦᱚᱲ ᱠᱟᱱᱟ᱾ ᱵᱩᱡᱷᱟᱹᱣ? ᱱᱚᱰᱮ ᱫᱚ ᱯᱮᱭᱟ ᱦᱮᱱᱟᱜ ᱜᱮᱭᱟ, ᱵᱩᱡᱷᱟᱹᱣ? ᱱᱮᱛᱟᱨ ᱱᱳᱴᱤᱥ ᱠᱟᱛᱮ ᱟᱨ ᱪᱤᱠᱟᱹ ᱞᱮᱠᱟ? ᱦᱟᱯᱳᱭ, ᱦᱟᱯᱳᱭ, ᱦᱟᱯᱳᱭ᱾ ᱠᱷᱩᱜ ᱧᱟᱢ ᱟᱠᱟᱫᱤᱧ᱾ ᱩᱱᱤ ᱦᱚᱸᱞᱮ ᱵᱩᱡᱷᱟᱹᱣ᱾